ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱮᱛᱚᱦᱚᱵᱮᱫᱼᱟ ᱞᱤᱧ᱾ ᱱᱤᱛᱚᱜ ᱫᱚ ᱥᱮᱛᱟᱜ ᱵᱮᱲᱟ ᱠᱷᱚᱱ ᱫᱚ ᱵᱟᱝᱟ, ᱱᱤᱛᱚᱜ ᱫᱚ ᱛᱤᱠᱤᱱ ᱦᱩᱭ ᱪᱟᱵᱟ ᱟᱠᱟᱱᱟ᱾ ᱮ ᱢᱟᱢᱟ, ᱛᱤᱠᱤᱱ ᱠᱷᱚᱱ ᱜᱮ ᱵᱷᱤᱰᱤᱭᱳ ᱮᱛᱚᱦᱚᱵᱮᱫᱼᱟ ᱞᱤᱧ, ᱛᱟᱨ ᱠᱟᱨᱚᱱ ᱵᱩᱡᱷᱟᱹᱣ ᱫᱟᱲᱮᱭᱟᱜ ᱠᱟᱱᱟ ᱯᱮ, ᱱᱚᱭ ᱧᱮᱞ ᱫᱟᱲᱮᱭᱟᱜ ᱠᱟᱱᱟ ᱯᱮ᱾ ᱛᱚ ᱱᱩᱭ ᱜᱮ ᱥᱮᱬᱟ ᱤᱫᱤᱜ ᱠᱟᱱᱟ ᱡᱚᱛᱚ, ᱛᱚᱛᱚ ᱵᱚᱫᱢᱟᱥ ᱤᱫᱤᱜ ᱠᱟᱱᱟ᱾ ᱛᱚ ᱢᱟᱲᱟᱝ ᱞᱮᱠᱟ ᱚᱱᱠᱟ ᱰᱮᱞᱤ ᱵᱞᱚᱜ, ᱰᱮᱞᱤ ᱵᱷᱤᱰᱤᱭᱳ ᱚᱱᱠᱟ ᱢᱟᱱᱮ ᱟᱨ ᱵᱟᱹᱞᱤᱧ ᱠᱚᱨᱟᱣ ᱫᱟᱲᱮᱭᱟᱜ ᱠᱟᱱᱟᱞᱤᱧ᱾ ᱟᱨ ᱠᱟᱹᱴᱤᱡ ᱪᱩᱞᱩᱝ ᱥᱮᱬᱟ ᱞᱮᱠᱷᱟᱱ ᱦᱚᱭᱛᱳ ᱫᱟᱲᱮᱭᱟᱜᱼᱟ ᱞᱤᱧ, ᱥᱮ ᱮᱠᱫᱚᱢ ᱜᱮ ᱛᱚᱠᱷᱚᱱ ᱵᱚᱱᱫᱚ ᱩᱛᱟᱹᱨᱟ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟᱞᱤᱧ, ᱢᱮᱱᱠᱷᱟᱱ ᱠᱟᱹᱴᱤᱡ ᱵᱷᱤᱰᱤᱭᱳ ᱛᱚ ᱧᱮᱞ ᱦᱩᱭᱩᱜ ᱠᱟᱱᱟ᱾ ᱟᱨ ᱥᱳᱱᱟ ᱫᱚ ᱥᱮᱛᱟᱜ ᱨᱮᱜᱮ ᱪᱟᱞᱟᱣ ᱟᱠᱟᱱᱟ ᱠᱟᱹᱢᱤ, ᱡᱮᱢᱚᱱ ᱥᱚᱵᱩ ᱵᱮᱲᱟ ᱪᱟᱞᱟᱜ ᱜᱮᱭᱟ ᱚᱱᱠᱟ ᱜᱮ ᱪᱟᱞᱟᱣ ᱟᱠᱟᱱᱟ᱾ ᱟᱨ ᱤᱧ ᱫᱚ ᱚᱲᱟᱜ ᱨᱮᱜᱮ ᱢᱮᱱᱟᱹᱧ, ᱡᱚᱛᱚ ᱠᱟᱹᱢᱤ ᱵᱟᱥᱟᱝ ᱠᱚ ᱦᱩᱭ ᱪᱟᱵᱟ ᱟᱠᱟᱱᱟ᱾ ᱱᱤᱛᱚᱜ ᱛᱩᱯᱩ ᱵᱟᱲᱟ ᱠᱟᱛᱮ ᱱᱤᱛᱚᱜ ᱵᱷᱟᱵᱤ ᱠᱤᱧ ᱪᱚᱞᱚ ᱦᱩᱰᱤᱧ ᱥᱟ ᱦᱩᱰᱮᱣ ᱡᱟᱦᱟᱱᱟᱜ ᱢᱤᱫᱴᱟᱝ ᱵᱷᱤᱰᱤᱭᱳ ᱵᱮᱱᱟᱣ ᱞᱟᱹᱜᱤᱫ ᱟᱨ ᱟᱯᱮ ᱥᱟᱞᱟᱜ ᱥᱮᱭᱟᱨ ᱞᱟᱹᱜᱤᱫ᱾ ᱟᱨ ᱱᱚᱜᱼᱚᱭ ᱧᱮᱞ ᱛᱟᱵᱚᱱ ᱯᱮ, ᱱᱩᱭ ᱡᱚᱱᱫᱽᱨᱟ ᱧᱮᱞ ᱛᱟᱵᱚᱱ ᱯᱮ᱾ ᱥᱟᱹᱜᱩᱱ ᱥᱮᱛᱟᱜ ᱞᱟᱹᱭ ᱢᱮ, ᱥᱟᱹᱜᱩᱱ ᱥᱮᱛᱟᱜ ᱞᱟᱹᱭ ᱢᱮ᱾ ᱧᱮᱞ ᱠᱮᱜᱼᱟ ᱯᱮ, ᱮᱴᱟᱜ ᱫᱤᱱ ᱨᱮᱫᱚ ᱵᱟᱭ ᱡᱟᱹᱯᱤᱫ ᱜᱮᱭᱟ, ᱢᱮᱱᱠᱷᱟᱱ ᱛᱮᱦᱮᱧ ᱫᱚ ᱠᱟᱹᱴᱤᱡ ᱪᱩᱞᱩᱝ ᱡᱟᱹᱯᱤᱫ ᱞᱮᱜᱼᱟ᱾ ᱟᱨ ᱮᱢᱚᱱ ᱴᱟᱭᱤᱢ ᱨᱮ ᱡᱟᱹᱯᱤᱫ ᱞᱮᱜᱼᱟ ᱡᱮ ᱟᱡᱟᱜ ᱛᱩᱯᱩ ᱴᱟᱭᱤᱢ ᱨᱮᱜᱮ ᱡᱟᱹᱯᱤᱫ ᱞᱮᱜᱼᱟ᱾ ᱛᱚ ᱛᱮᱦᱮᱧ ᱫᱚ ᱵᱟᱝ ᱛᱩᱯᱩ ᱠᱟᱫᱤᱧ᱾ ᱟᱨ ᱫᱟᱜ ᱡᱟᱹᱯᱩᱫ ᱫᱤᱱ, ᱛᱚ ᱚᱱᱟ ᱠᱷᱟᱹᱛᱤᱨ ᱛᱮ ᱡᱟᱹᱥᱛᱤ ᱯᱷᱳᱨᱥ ᱠᱟᱛᱮ ᱟᱨ ᱵᱮᱨᱮᱫ ᱦᱚᱸ ᱵᱟᱝ ᱵᱮᱨᱮᱫ ᱦᱚᱪᱚ ᱞᱮᱫᱤᱧ᱾ ᱱᱤᱛᱚᱜ ᱫᱟᱜ ᱡᱟᱹᱯᱩᱫ ᱫᱤᱱ ᱢᱤᱫ ᱫᱤᱱ ᱵᱟᱝ ᱛᱩᱯᱩ ᱞᱮᱠᱷᱟᱱ ᱪᱮᱫ ᱦᱚᱸ ᱚᱥᱩᱵᱤᱫᱷᱟ ᱵᱟᱝᱟ, ᱚᱱᱟ ᱠᱷᱟᱹᱛᱤᱨ ᱛᱮ ᱞᱟᱹᱭ ᱠᱤᱫᱟᱹᱧ ᱴᱷᱤᱠ ᱜᱮᱭᱟ, ᱜᱟᱯᱟ ᱛᱩᱯᱩᱭᱤᱧ ᱦᱟᱸᱜ᱾ ᱟᱨ ᱦᱳᱭ, ᱱᱤᱛᱚᱜ ᱢᱟ ᱠᱟᱹᱢᱤ ᱵᱟᱥᱟᱝ ᱢᱟ ᱪᱟᱵᱟ ᱟᱠᱟᱱᱟ, ᱪᱮᱫ ᱟᱨ ᱠᱟᱹᱢᱤ ᱫᱮᱠᱷᱟ ᱯᱮᱭᱟᱹᱧ, ᱠᱟᱹᱢᱤ ᱨᱮᱱᱟᱜ ᱡᱷᱚᱛᱚ ᱠᱤᱪᱷᱩ ᱪᱟᱵᱟ᱾ ᱱᱤᱛᱚᱜ ᱟᱯᱮ ᱥᱟᱞᱟᱜ ᱥᱮᱭᱟᱨ ᱯᱮᱭᱟᱹᱧ ᱠᱤᱪᱷᱤ ᱯᱨᱚᱰᱟᱠᱴ, ᱟᱨ ᱢᱤᱥᱳ ᱠᱷᱚᱱ ᱠᱤᱪᱷᱤ ᱯᱨᱚᱰᱟᱠᱴ ᱦᱮᱡ ᱠᱟᱱᱟ, ᱚᱱᱟᱜᱮ ᱟᱯᱮ ᱥᱟᱞᱟᱜ ᱥᱮᱭᱟᱨᱮᱫ ᱯᱮᱭᱟᱹᱧ᱾ ᱤᱧ ᱦᱚᱸ ᱵᱟᱝ ᱧᱮᱞ ᱟᱠᱟᱫᱟᱹᱧ, ᱚᱱᱟᱜᱮ ᱵᱷᱟᱹᱵᱤ ᱠᱤᱧ ᱟᱯᱮ ᱥᱟᱞᱟᱜ ᱨᱚᱯᱚᱲ ᱨᱚᱯᱚᱲ ᱛᱮ ᱟᱱᱵᱚᱠᱥᱤᱝ ᱞᱟᱹᱜᱤᱫ ᱟᱨ ᱥᱟᱶᱛᱮ ᱨᱤᱵᱷᱤᱭᱩ ᱥᱮᱭᱟᱨ ᱛᱟᱨᱟ ᱯᱮᱭᱟᱹᱧ, ᱥᱟᱶᱛᱮ ᱤᱧ ᱦᱚᱸ ᱧᱮᱞᱟᱹᱧ᱾ ᱛᱚ ᱪᱚᱞᱚ, ᱯᱷᱟᱭᱱᱟᱞᱤ ᱯᱨᱚᱰᱟᱠᱴ ᱠᱚ ᱟᱹᱜᱩ ᱞᱟᱹᱜᱤᱫ᱾ ᱢᱟᱢᱟ, ᱴᱟᱴᱟ᱾ ᱴᱟᱴᱟ ᱢᱟᱢᱟ, ᱴᱟᱴᱟᱭ ᱢᱮ, ᱴᱟᱴᱟ᱾ ᱴᱟᱴᱟᱭ ᱢᱮ, ᱴᱟᱴᱟᱭ ᱢᱮ, ᱴᱟᱴᱟ᱾ ᱟᱨ ᱦᱳᱭ, ᱟᱭᱱᱚᱢ ᱵᱤᱴᱤ ᱫᱚ ᱠᱟᱹᱴᱤᱡ ᱴᱟᱴᱟ ᱫᱚ ᱪᱮᱫ ᱟᱠᱟᱭ, ᱯᱟᱯᱟ, ᱴᱟᱴᱟ, ᱱᱚᱣᱟ ᱠᱚ ᱪᱮᱫ ᱟᱠᱟᱭ, ᱢᱮᱱᱠᱷᱟᱱ ᱢᱟ, ᱢᱟᱢᱟ, ᱱᱚᱣᱟ ᱠᱚᱫᱚ ᱵᱟᱭ ᱪᱮᱫ ᱟᱠᱟᱭ᱾ ᱢᱟᱱᱮ ᱵᱟᱵᱟ, ᱫᱟᱫᱟ, ᱫᱤᱫᱤ, ᱟᱨ ᱪᱮᱫ ᱠᱚ ᱢᱮᱱᱟᱜᱼᱟ, ᱡᱷᱚᱛᱚ ᱞᱟᱹᱭ ᱫᱟᱲᱮᱭᱟᱜ ᱠᱟᱱᱟ, ᱡᱷᱚᱛᱚ᱾ ᱠᱷᱟᱹᱞᱤ ᱢᱟ ᱛᱮᱫ ᱵᱟᱭ ᱞᱟᱹᱭᱟ᱾ ᱛᱚ ᱚᱱᱟ ᱛᱤᱥ ᱞᱟᱹᱭᱟᱭ ᱵᱟᱝ ᱞᱟᱹᱭ ᱫᱟᱲᱮᱭᱟᱜ ᱠᱟᱹᱱᱟᱹᱧ, ᱡᱮᱫᱤᱱ ᱞᱟᱹᱭᱟᱭ ᱩᱱ ᱦᱤᱞᱳᱜ ᱫᱚ ᱢᱟᱱᱮ ᱯᱟᱨᱴᱤ ᱮᱢᱟᱹᱧ, ᱯᱟᱨᱴᱤ᱾ ᱛᱚ ᱴᱷᱤᱠ ᱜᱮᱭᱟ, ᱪᱚᱞᱚ ᱡᱟᱹᱥᱛᱤ ᱵᱟᱝ ᱵᱤᱞᱚᱢ ᱠᱟᱛᱮ ᱤᱧ ᱯᱨᱚᱰᱟᱠᱴ ᱠᱚ ᱟᱹᱜᱩ ᱞᱟᱹᱜᱤᱫ᱾ ᱱᱚᱜᱼᱚᱭ ᱧᱮᱞ ᱛᱟᱵᱚᱱ ᱯᱮ ᱛᱤᱱᱟᱹᱜ ᱜᱟᱱ ᱯᱨᱚᱰᱟᱠᱴ ᱦᱮᱡ ᱠᱟᱱᱟ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱛᱟᱨᱯᱚᱨᱮ ᱥᱟᱛᱴᱤ, ᱟᱴᱴᱤ, ᱚᱱᱟ ᱢᱟ ᱥᱟᱱᱛᱟᱲ ᱛᱮ ᱦᱤᱲᱤᱧ ᱠᱤᱧ ᱪᱮᱫ ᱞᱟᱹᱭ ᱜᱮᱭᱟ ᱠᱚ᱾ ᱛᱚ ᱦᱳᱭ, ᱱᱩᱱᱟᱹᱜ ᱜᱟᱱ ᱯᱨᱚᱰᱟᱠᱴ ᱢᱮᱱᱟᱜᱼᱟ, ᱢᱮᱱᱠᱷᱟᱱ ᱡᱷᱚᱛᱚ ᱫᱚ ᱵᱟᱝ ᱨᱟᱲᱟᱭᱤᱧ, ᱩᱱᱟᱹᱜ ᱫᱚ ᱱᱤᱛᱚᱜ ᱵᱟᱝ ᱨᱟᱲᱟ ᱫᱟᱲᱮᱭᱟᱜ ᱤᱧ᱾ ᱛᱚ ᱵᱟᱪᱷᱟ ᱵᱟᱪᱷᱟ ᱠᱟᱛᱮ ᱨᱟᱲᱟ ᱞᱟᱹᱜᱤᱫ ᱱᱚᱣᱟ ᱢᱤᱫᱴᱟᱝ ᱨᱟᱲᱟᱭᱤᱧ, ᱟᱨ ᱚᱠᱟ ᱨᱟᱲᱟᱭᱤᱧ, ᱱᱚᱣᱟ, ᱪᱚᱞᱚ ᱱᱚᱣᱟ ᱨᱟᱲᱟᱭᱤᱧ᱾ ᱟᱨ ᱱᱚᱣᱟ ᱛᱮᱫ, ᱱᱚᱣᱟ ᱫᱚ ᱛᱟᱦᱮᱱᱚᱜ, ᱟᱨ ᱱᱚᱣᱟ ᱥᱮᱫ ᱢᱮᱱᱟᱜᱼᱟ, ᱱᱚᱣᱟ ᱜᱮ ᱵᱟᱝᱠᱷᱟᱱ ᱨᱟᱲᱟ ᱞᱟᱹᱜᱤᱫ ᱵᱟᱥ᱾ ᱛᱮᱦᱮᱧ ᱫᱚ ᱢᱤᱫᱴᱟᱝ, ᱵᱟᱨᱭᱟ, ᱯᱮᱭᱟ, ᱯᱩᱱᱭᱟ ᱨᱟᱲᱟ ᱞᱟᱹᱜᱤᱫ, ᱟᱨ ᱱᱚᱣᱟ ᱦᱚᱸ ᱨᱟᱲᱟ ᱠᱟᱜ ᱞᱟᱹᱜᱤᱫ᱾ ᱪᱚᱞᱚ, ᱟᱨ ᱱᱚᱣᱟ ᱠᱚ, ᱱᱚᱣᱟ ᱯᱮᱭᱟ ᱫᱚ ᱯᱚᱨᱮᱛᱮ ᱨᱟᱲᱟᱭᱤᱧ ᱱᱟᱦᱟᱜ᱾ ᱱᱚᱣᱟ ᱵᱟᱨᱭᱟ ᱫᱚ ᱵᱤᱴᱤᱭᱟᱜ ᱠᱟᱱᱟ, ᱟᱨ ᱱᱚᱣᱟ ᱵᱟᱨᱭᱟ ᱫᱚ ᱤᱧᱟᱹᱜ ᱠᱟᱱᱟ, ᱟᱨ ᱵᱟᱫ ᱵᱟᱹᱠᱤ ᱱᱚᱣᱟ ᱫᱚ ᱤᱧᱟᱹᱜ ᱦᱚᱸ ᱵᱟᱝ ᱠᱟᱱᱟ, ᱱᱚᱣᱟ ᱫᱚ ᱡᱷᱚᱛᱚ ᱦᱚᱲᱟᱜ ᱠᱟᱱᱟ᱾ ᱛᱚ ᱪᱚᱞᱚ, ᱱᱚᱣᱟ ᱠᱚ ᱤᱫᱤ ᱠᱟᱛᱮ ᱛᱟᱨᱯᱚᱨ ᱫᱮᱠᱷᱟᱭ ᱯᱮ ᱤᱧ᱾ ᱛᱚ ᱪᱚᱞᱚ, ᱢᱤᱫᱴᱮᱱ ᱢᱤᱫᱴᱮᱱ ᱨᱟᱲᱟ ᱠᱟᱛᱮ ᱫᱮᱠᱷᱟᱭ ᱯᱮᱭᱟᱹᱧ᱾ ᱟᱨ ᱱᱚᱣᱟ ᱠᱚᱫᱚ ᱡᱷᱚᱛᱚ ᱯᱨᱚᱰᱟᱠᱴ ᱜᱮ ᱢᱤᱥᱳ ᱠᱷᱚᱱ ᱚᱨᱰᱟᱨ ᱞᱤᱧ, ᱟᱨ ᱱᱚᱣᱟ ᱡᱷᱚᱛᱚ ᱜᱮ ᱚᱲᱟᱜ ᱨᱮᱱᱟᱜ ᱥᱟᱢᱟᱱ ᱠᱟᱱᱟ, ᱢᱟᱱᱮ ᱫᱚᱨᱠᱟᱨᱤ ᱥᱟᱢᱟᱱ᱾ ᱟᱨ ᱵᱤᱴᱤ ᱦᱚᱸ ᱢᱮᱱᱟᱭ ᱜᱮᱭᱟ ᱥᱟᱭᱤᱰ ᱨᱮ, ᱧᱮᱞ ᱫᱟᱲᱮᱭᱟᱜ ᱠᱟᱱᱟ ᱯᱮ, ᱩᱱᱤ ᱦᱚᱸ ᱩᱭᱩᱝ ᱠᱟᱫᱤᱧᱟᱭ ᱡᱮ ᱢᱟ ᱪᱮᱫ ᱪᱤᱠᱟᱹᱭᱟ᱾ ᱟᱢ ᱞᱟᱹᱜᱤᱫ ᱫᱚ ᱦᱮᱡ ᱠᱟᱱᱟ, ᱢᱮᱱᱠᱷᱟᱱ ᱚᱱᱟ ᱫᱚ ᱯᱚᱨᱮᱛᱮ ᱫᱮᱠᱷᱟᱭᱟᱹᱧ, ᱴᱷᱤᱠ ᱜᱮᱭᱟ? ᱛᱚ ᱱᱚᱣᱟ ᱫᱚ ᱯᱩᱭᱞᱩ ᱵᱟᱞᱟ ᱜᱮᱫᱮᱜ ᱤᱧ᱾ ᱟᱨ ᱦᱚᱞᱟ ᱢᱟᱫᱷᱮᱨ ᱦᱤᱞᱳᱜ ᱠᱷᱚᱱ ᱦᱤᱡᱩᱜ ᱠᱟᱱᱟ, ᱛᱚ ᱡᱟᱹᱥᱛᱤ ᱞᱮᱴ ᱞᱮᱠᱷᱟᱱ ᱦᱚᱸ ᱵᱷᱤᱛᱨᱤ ᱨᱮ ᱡᱩᱫᱤ ᱡᱤᱱᱤᱥ ᱡᱟᱦᱟᱱᱟᱜ ᱜᱚᱱᱰᱚᱜᱳᱞ ᱛᱟᱦᱮᱱᱟ, ᱯᱚᱨᱮ ᱥᱚᱢᱚᱭ ᱤᱧ ᱜᱮ ᱨᱳᱦᱮᱫᱤᱧᱟ᱾ ᱚᱱᱟ ᱠᱷᱟᱹᱛᱤᱨ ᱛᱮ ᱥᱚᱸᱜᱮ ᱥᱚᱸᱜᱮ ᱧᱮᱞ ᱞᱮᱠᱷᱟᱱ ᱜᱮ ᱵᱮᱥ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱹᱰᱤ ᱜᱟᱱ ᱠᱤᱪᱷᱩ ᱚᱨᱰᱟᱨ ᱞᱮᱜᱤᱧ, ᱛᱚ ᱪᱮᱫ ᱚᱨᱰᱟᱨ ᱞᱮᱜᱤᱧ ᱢᱟ ᱦᱤᱲᱤᱧ ᱟᱠᱟᱫᱟᱹᱧ, ᱠᱷᱩᱞᱟᱹ ᱠᱷᱩᱞᱟᱹ ᱛᱮ ᱧᱮᱞ ᱞᱮᱜᱤᱧ ᱟᱨ ᱟᱯᱮ ᱥᱟᱞᱟᱜ ᱥᱮᱭᱟᱨ ᱛᱟᱨᱟᱜ ᱯᱮ᱾ ᱛᱚ ᱱᱚᱜᱼᱚᱭ ᱧᱮᱞ ᱛᱟᱵᱚᱱ ᱯᱮ, ᱱᱚᱝᱠᱟᱱᱟᱜ ᱢᱤᱫᱴᱟᱝ ᱴᱮᱵᱤᱞ ᱠᱞᱚᱛᱷ ᱚᱨᱰᱟᱨ ᱞᱮᱜᱤᱧ᱾ ᱡᱟᱹᱥᱛᱤ ᱨᱮᱴ ᱵᱟᱞᱟ ᱵᱟᱝᱟ, ᱡᱟᱹᱥᱛᱤ ᱫᱟᱹᱢᱤ ᱵᱟᱝᱟ, ᱠᱚᱢ ᱫᱟᱢ ᱵᱷᱤᱛᱨᱤ ᱜᱮ ᱟᱹᱜᱩ ᱠᱟᱹᱧ᱾ ᱛᱚ ᱯᱨᱚᱰᱟᱠᱴ ᱨᱮᱱᱟᱜ ᱠᱳᱣᱟᱞᱤᱴᱤ ᱚᱱᱠᱟ ᱡᱟᱹᱥᱛᱤ ᱵᱟᱵᱚᱱ ᱮᱠᱥᱯᱮᱠᱴ ᱫᱟᱲᱮᱭᱟᱜᱼᱟ, ᱢᱮᱱᱠᱷᱟᱱ ᱯᱩᱭᱥᱟᱹ ᱦᱤᱥᱟᱹᱵ ᱛᱮᱫᱚ ᱴᱷᱤᱠ ᱜᱮᱭᱟ᱾ ᱢᱟ, ᱱᱤᱛᱚᱜ ᱫᱚ ᱟᱞᱚᱢ ᱜᱟᱹᱰᱤ ᱪᱟᱹᱞᱩᱭᱟ, ᱯᱚᱨᱮᱛᱮ ᱜᱟᱹᱰᱤ ᱪᱟᱹᱞᱩᱭ ᱢᱮ, ᱴᱷᱤᱠ ᱜᱮᱭᱟ? ᱛᱚ ᱱᱚᱜᱼᱚᱭ ᱧᱮᱞ ᱛᱟᱵᱚᱱ ᱯᱮ, ᱱᱚᱝᱠᱟᱱᱟᱜ ᱢᱤᱫᱴᱟᱝ ᱚᱨᱰᱟᱨ ᱞᱮᱜ ᱟᱹᱧ, ᱱᱚᱣᱟ ᱫᱚ ᱦᱩᱭᱩᱜ ᱠᱟᱱᱟ ᱴᱮᱵᱤᱞ ᱠᱞᱚᱛᱷ᱾ ᱛᱚ ᱡᱚᱠᱷᱚᱱ ᱟᱴᱮᱫ ᱟᱹᱧ ᱱᱟᱦᱟᱜ, ᱛᱚᱠᱷᱚᱱ ᱫᱮᱠᱷᱟ ᱯᱮ ᱤᱧ ᱱᱟᱦᱟᱜ᱾ ᱱᱚᱣᱟ ᱫᱚ ᱦᱩᱭᱩᱜ ᱠᱟᱱᱟ ᱯᱩᱭᱞᱩ ᱯᱨᱚᱰᱟᱠᱴ, ᱥᱮᱠᱮᱱᱰ ᱵᱟᱞᱟ ᱫᱮᱠᱷᱟᱭ ᱯᱮ ᱤᱧ᱾ ᱛᱚ ᱱᱚᱜᱼᱚᱭ ᱠᱷᱩᱞᱟᱹ ᱞᱟᱹᱜᱤᱫ, ᱢᱟᱱᱮ ᱱᱮᱛᱟᱨ ᱫᱤᱱ ᱱᱚᱝᱠᱟ ᱫᱷᱳᱨᱡᱚ ᱟᱛᱮ ᱵᱷᱤᱰᱤᱭᱳ ᱵᱟᱝ ᱵᱮᱱᱟᱣ ᱜᱟᱱᱚᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱦᱩᱰᱤᱧ ᱜᱤᱫᱽᱨᱟᱹ ᱥᱟᱶᱛᱮ ᱛᱟᱦᱮᱸ ᱞᱮᱠᱷᱟᱱ ᱠᱟᱹᱴᱤᱡ ᱠᱚᱢᱯᱨᱳᱢᱟᱭᱤᱡᱽ ᱫᱚ ᱦᱩᱭᱩᱜᱼᱟ᱾ ᱛᱚ ᱦᱳᱭ, ᱚᱱᱠᱟ ᱜᱮ ᱥᱮᱭᱟᱨ ᱮᱫ ᱯᱮᱭᱟᱹᱧ, ᱚᱱᱠᱟ ᱜᱮ ᱧᱮᱞ ᱠᱟᱜ ᱛᱟᱵᱚᱱ ᱯᱮ᱾ ᱛᱚ ᱱᱚᱜᱼᱚᱭ ᱥᱮᱠᱮᱱᱰ ᱵᱟᱞᱟ ᱯᱨᱚᱰᱟᱠᱴ᱾ ᱛᱚ ᱱᱚᱣᱟ ᱫᱚ ᱦᱩᱭᱩᱜ ᱠᱟᱱᱟ ᱥᱟᱭᱤᱰ ᱵᱟᱞᱟ ᱡᱮ ᱛᱚᱠᱤᱭᱟ ᱛᱟᱦᱮᱱ ᱜᱮᱭᱟ, ᱚᱱᱟ ᱞᱚᱢᱵᱟ ᱵᱟᱞᱟ, ᱚᱱᱟ ᱥᱟᱭᱤᱰ ᱛᱚᱠᱤᱭᱟ ᱨᱮᱱᱟᱜ ᱠᱚᱵᱷᱟᱨ᱾ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ, ᱯᱩᱨᱟᱹ ᱵᱟᱵᱮᱨ ᱠᱚᱦᱚᱸ ᱮᱢ ᱛᱟᱨᱟ ᱟᱠᱟᱫ ᱠᱚ᱾ ᱛᱚ ᱱᱚᱜᱼᱚᱭ ᱧᱮᱞᱚᱜ ᱠᱟᱱᱟ ᱥᱮ ᱵᱟᱝᱟ, ᱠᱳᱣᱟᱞᱤᱴᱤᱴᱟ ᱧᱮᱞ ᱦᱩᱭᱩᱜᱼᱟ᱾ ᱵᱮᱥ ᱜᱮ ᱵᱩᱡᱷᱟᱹᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱝᱠᱟ ᱥᱮᱬᱟ ᱥᱮᱬᱟ ᱢᱮᱱᱟᱜᱼᱟ᱾ ᱛᱚ ᱱᱚᱜᱼᱚᱭ ᱢᱤᱫᱴᱟᱝ, ᱵᱟᱨᱭᱟ, ᱟᱨ ᱱᱚᱜᱼᱚᱭ ᱵᱟᱨᱭᱟ, ᱢᱟᱱᱮ ᱪᱟᱨᱴᱤ ᱚᱨᱰᱟᱨ ᱞᱮᱫ ᱟᱹᱧ ᱥᱮᱢ᱾ ᱱᱚᱣᱟ ᱯᱨᱤᱱᱴ ᱨᱮᱱᱟᱜ ᱜᱮ ᱮᱠᱪᱩᱭᱮᱞᱤ ᱵᱮᱰᱥᱤᱴ ᱚᱨᱰᱟᱨ ᱞᱮᱫ ᱟᱹᱧ, ᱚᱱᱟ ᱠᱷᱟᱹᱛᱤᱨ ᱛᱮ ᱱᱚᱣᱟ ᱢᱮᱪᱤᱝ ᱠᱟᱛᱮ ᱜᱮ ᱯᱟᱸᱪ ᱵᱟᱞᱤᱥ ᱨᱮᱱᱟᱜ ᱠᱚᱵᱷᱟᱨ ᱦᱚᱸ ᱚᱨᱰᱟᱨ ᱛᱟᱨᱟ ᱞᱮᱫ ᱟᱹᱧ᱾ ᱟᱨ ᱱᱚᱣᱟ ᱫᱚ ᱦᱩᱭᱩᱜ ᱠᱟᱱᱟ ᱛᱷᱟᱨᱰ ᱣᱟᱞᱟ ᱯᱨᱚᱰᱟᱠᱴ᱾ ᱧᱮᱞ ᱠᱟᱛᱮ ᱜᱮᱫ ᱦᱩᱭᱩᱜᱼᱟ, ᱵᱟᱝᱠᱷᱟᱱ ᱵᱷᱤᱛᱤᱨ ᱨᱮᱱᱟᱜ ᱯᱨᱚᱰᱟᱠᱴ ᱜᱮ ᱵᱟᱝᱠᱷᱟᱱ ᱜᱮᱫ ᱠᱟᱜ ᱟᱹᱧ ᱦᱟᱸᱜ᱾ ᱛᱚ ᱱᱚᱜᱼᱚᱭ ᱧᱮᱞ ᱛᱟᱵᱚᱱ ᱯᱮ, ᱴᱟᱱ ᱴᱟᱱ᱾ ᱱᱚᱣᱟ ᱡᱷᱚᱛᱚ ᱚᱲᱟᱜ ᱨᱮᱱᱟᱜ ᱥᱟᱢᱟᱱ, ᱤᱧᱟᱹᱜ ᱫᱚ ᱪᱮᱫ ᱦᱚᱸ ᱵᱟᱝ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ, ᱱᱚᱝᱠᱟᱱᱟᱜ ᱚᱨᱰᱟᱨ ᱞᱮᱫ ᱟᱹᱧ᱾ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱰᱟᱭᱱᱤᱝ ᱴᱮᱵᱤᱞ ᱨᱮᱱᱟᱜ ᱨᱟᱱᱟᱨ, ᱢᱟᱱᱮ ᱛᱟᱞᱟ ᱨᱮᱠᱚ ᱟᱴᱮᱫ ᱜᱮᱭᱟ ᱠᱚ ᱱᱚᱝᱠᱟ᱾ ᱤᱧᱟᱹᱜ ᱢᱟ ᱰᱟᱭᱱᱤᱝ ᱴᱮᱵᱤᱞ ᱵᱟᱹᱱᱩᱜᱼᱟ, ᱟᱨ ᱤᱧᱟᱹᱜ ᱱᱚᱝᱠᱟ ᱥᱟᱭᱤᱡᱽ ᱨᱮᱱᱟᱜ ᱜᱮ ᱢᱤᱫᱴᱟᱝ ᱠᱚᱵᱷᱟᱨ ᱫᱚᱨᱠᱟᱨ ᱛᱟᱦᱮᱸ ᱞᱮᱱᱟ, ᱵᱤᱴᱤᱭᱟᱜ ᱡᱮ ᱟᱞᱢᱤᱨᱟ ᱢᱮᱱᱟᱜᱼᱟ, ᱚᱱᱟ ᱟᱞᱢᱤᱨᱟ ᱞᱟᱹᱜᱤᱫ᱾ ᱛᱚ ᱱᱚᱜᱼᱚᱭ ᱢᱚᱴᱟᱢᱩᱴᱤ ᱴᱷᱤᱠ ᱴᱷᱟᱠ ᱜᱮᱭᱟ᱾ ᱮᱠᱫᱚᱢ ᱥᱚᱥᱛᱟ ᱣᱟᱞᱟ, 100, 150, ᱢᱟᱱᱮ 150, 200 ᱵᱷᱤᱛᱤᱨ ᱨᱮᱜᱮ, 200 ᱠᱷᱚᱱ ᱡᱟᱹᱥᱛᱤ ᱵᱟᱝ ᱞᱟᱜᱟᱜᱼᱟ ᱱᱚᱣᱟ ᱠᱚᱫᱚ᱾ ᱛᱚ ᱦᱳᱭ, ᱧᱮᱞ ᱠᱮᱜᱼᱟ ᱯᱮ, ᱛᱷᱟᱨᱰ ᱣᱟᱞᱟ ᱯᱨᱚᱰᱟᱠᱴ ᱦᱚᱸ ᱴᱷᱤᱠ ᱴᱷᱟᱠ ᱜᱮ ᱛᱟᱦᱮᱸ ᱞᱮᱱᱟ᱾ ᱱᱤᱛᱚᱜ ᱫᱚ ᱳᱯᱮᱱ ᱮᱜ ᱟᱹᱧ ᱱᱚᱜᱼᱚᱭ 4 ᱱᱚᱢᱵᱚᱨ ᱣᱟᱞᱟ ᱯᱨᱚᱰᱟᱠᱴ᱾ ᱟᱹᱰᱤ ᱫᱤᱱ ᱠᱷᱚᱱ ᱜᱮ ᱦᱟᱛᱟᱣᱤᱧ ᱦᱟᱛᱟᱣᱤᱧ, ᱢᱮᱱᱠᱷᱟᱱ ᱚᱠᱛᱚ ᱵᱟᱝ ᱧᱟᱢᱮᱜ ᱟᱹᱧ ᱡᱮ ᱠᱟᱹᱴᱤᱡ ᱢᱟᱨᱠᱮᱴ ᱪᱟᱞᱟᱣ ᱠᱟᱛᱮ ᱟᱹᱜᱩᱭᱤᱧ᱾ ᱟᱨ ᱱᱮᱛᱟᱨ ᱫᱤᱱ ᱫᱟᱜ ᱡᱟᱹᱯᱩᱫ ᱫᱤᱱ ᱥᱮᱴᱮᱨ ᱮᱱᱟ ᱥᱮ, ᱟᱨᱚ ᱛᱟᱹᱦᱩ ᱢᱟᱱᱮ ᱵᱤᱴᱤ ᱤᱫᱤ ᱠᱟᱛᱮ ᱵᱟᱝ ᱜᱟᱱᱚᱜ ᱠᱟᱱᱟ᱾ ᱚᱱᱟ ᱠᱷᱟᱹᱛᱤᱨ ᱛᱮ ᱢᱤᱥᱳ ᱠᱷᱚᱱ ᱡᱷᱚᱛᱚ ᱚᱨᱰᱟᱨ ᱠᱮᱜ ᱟᱹᱧ ᱫᱩᱲᱩᱵ ᱫᱩᱲᱩᱵ᱾ ᱟᱨ ᱧᱮᱞ ᱠᱮᱜ ᱟᱹᱧ ᱥᱚᱥᱛᱟ ᱨᱮᱜᱮ ᱧᱟᱢᱚᱜ ᱠᱟᱱᱟ, ᱛᱚ ᱤᱭᱩᱡᱽ ᱠᱟᱛᱮ ᱧᱮᱞ ᱞᱮᱜᱤᱧ ᱪᱮᱠᱟ ᱵᱩᱡᱷᱟᱹᱜ ᱠᱟᱱᱟ᱾ ᱡᱟᱹᱥᱛᱤ ᱵᱟᱝᱟ, 5 ᱪᱟᱸᱫᱚ 6 ᱪᱟᱸᱫᱚ ᱪᱟᱹᱞᱩ ᱞᱮᱠᱷᱟᱱ ᱦᱚᱸ ᱦᱩᱭᱩᱜᱼᱟ᱾ ᱛᱚ ᱱᱚᱜᱼᱚᱭ ᱱᱚᱣᱟ ᱫᱚ ᱦᱩᱭᱩᱜ ᱠᱟᱱᱟ ᱯᱷᱨᱤᱡᱽ ᱨᱮᱱᱟᱜ᱾ ᱛᱚ ᱱᱚᱜᱼᱚᱭ ᱯᱷᱨᱤᱡᱽ ᱨᱮᱱᱟᱜ ᱠᱚᱵᱷᱟᱨ, ᱢᱤᱫᱴᱟᱝ, ᱵᱟᱨᱭᱟ, ᱢᱚᱬᱮ ᱜᱚᱴᱟᱝ ᱱᱚᱝᱠᱟ ᱢᱮᱱᱟᱜᱼᱟ᱾ ᱱᱚᱜᱼᱚᱭ ᱧᱮᱞ ᱛᱟᱵᱚᱱ ᱯᱮ, ᱢᱤᱫᱴᱟᱝ ᱵᱟᱨᱭᱟ ᱠᱟᱛᱮ ᱢᱚᱬᱮ ᱜᱚᱴᱟᱝ ᱠᱚᱵᱷᱟᱨ ᱱᱚᱝᱠᱟ ᱢᱮᱱᱟᱜᱼᱟ ᱯᱷᱨᱤᱡᱽ ᱨᱮ ᱟᱴᱮᱫ ᱞᱟᱹᱜᱤᱫ ᱟᱨᱠᱤ᱾ ᱟᱨ ᱯᱷᱨᱤᱡᱽ ᱨᱮᱱᱟᱜ ᱪᱮᱛᱟᱱ ᱨᱮ ᱰᱷᱟᱠᱟ ᱞᱟᱹᱜᱤᱫ ᱧᱮᱞ ᱛᱟᱵᱚᱱ ᱯᱮ᱾ ᱱᱚᱣᱟᱴᱟᱜ ᱟᱹᱰᱤ ᱪᱚᱨᱚᱠ ᱥᱟᱭᱤᱡᱽ ᱦᱮᱡ ᱠᱟᱱᱟ, ᱦᱟᱱᱟᱴᱟᱜ ᱫᱚ ᱥᱮᱬᱟ ᱛᱟᱦᱮᱸ ᱞᱮᱱᱟ᱾ ᱛᱚ ᱯᱷᱨᱤᱡᱽ ᱞᱟᱹᱜᱤᱫ ᱦᱩᱰᱤᱧ ᱜᱮ ᱛᱚ ᱦᱤᱡᱩᱜᱼᱟ ᱥᱮ᱾ ᱱᱚᱣᱟ ᱦᱚᱸ ᱟᱹᱰᱤ ᱪᱚᱨᱚᱠ ᱜᱮ ᱵᱩᱡᱷᱟᱹᱜ ᱠᱟᱱᱟ, ᱧᱮᱞ ᱛᱟᱵᱚᱱ ᱯᱮ᱾ ᱫᱚᱠᱟᱱ ᱨᱮ ᱱᱚᱝᱠᱟᱱᱟᱜ ᱠᱩᱞᱤᱭᱮᱫ ᱛᱟᱦᱮᱱᱤᱧ, 300, 400 ᱴᱟᱠᱟ ᱯᱩᱨᱟᱹ ᱞᱟᱹᱭᱮᱫᱼᱟ ᱠᱚ, ᱢᱮᱱᱠᱷᱟᱱ ᱫᱚᱠᱟᱱ ᱨᱮᱱᱟᱜ ᱠᱳᱣᱟᱞᱤᱴᱤ ᱟᱨᱚ ᱵᱮᱥ ᱛᱟᱦᱮᱸ ᱞᱮᱱᱟ, ᱠᱤᱱᱛᱩ ᱤᱧᱟᱹᱜ ᱩᱱᱟᱹᱜ ᱵᱮᱥ ᱠᱳᱣᱟᱞᱤᱴᱤ ᱫᱚᱨᱠᱟᱨ ᱵᱟᱝᱟ᱾ ᱛᱚ ᱢᱮᱥᱳ ᱨᱮ ᱧᱮᱞ ᱠᱮᱫ ᱟᱹᱰᱤ ᱥᱚᱥᱛᱟ ᱵᱷᱤᱛᱨᱤ ᱨᱮ ᱟᱹᱰᱤ ᱪᱚᱨᱚᱠ ᱪᱚᱨᱚᱠ ᱡᱤᱱᱤᱥ ᱧᱟᱢ ᱮᱱᱟ᱾ ᱛᱚ ᱱᱚᱜᱼᱚᱭ ᱟᱨ ᱞᱟᱥᱴ, ᱢᱟᱢᱟ, ᱛᱚ ᱱᱚᱜᱼᱚᱭ ᱱᱚᱣᱟ ᱜᱮ ᱦᱩᱭᱩᱜ ᱠᱟᱱᱟ ᱞᱟᱥᱴ ᱟᱨ ᱯᱷᱟᱭᱱᱟᱞ ᱯᱨᱚᱰᱟᱠᱴ᱾ ᱱᱚᱣᱟ ᱞᱟᱹᱜᱤᱫ ᱜᱮ ᱟᱹᱰᱤ ᱫᱤᱱ ᱠᱷᱚᱱ ᱛᱟᱺᱜᱤ ᱨᱮ ᱛᱟᱦᱮᱸ ᱞᱮᱱᱟᱹᱧ᱾ ᱟᱹᱰᱤ ᱜᱟᱱ ᱵᱷᱤᱰᱤᱭᱳ ᱨᱮ ᱧᱮᱞ ᱟᱠᱟᱫᱟᱹᱧ, ᱦᱟᱛᱟᱣᱟᱹᱧ, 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 ᱣᱤᱥ ᱞᱤᱥᱴ ᱠᱟᱛᱮ ᱫᱚᱦᱚᱭ ᱜᱤᱭᱟᱹᱧ, ᱮᱰ ᱴᱩ ᱠᱟᱨᱴ ᱠᱟᱛᱮ ᱫᱚᱦᱚᱭ ᱜᱤᱭᱟᱹᱧ, ᱢᱮᱱᱠᱷᱟᱱ ᱵᱟᱝ ᱦᱟᱛᱟᱣ ᱦᱩᱭᱩᱜ ᱜᱮᱭᱟ᱾ ᱛᱚ ᱱᱤᱭᱟᱹ ᱵᱟᱨ ᱯᱷᱟᱭᱱᱟᱞᱤ ᱦᱟᱛᱟᱣ ᱟᱠᱟᱫᱟᱹᱧ᱾ ᱟᱨ ᱱᱚᱣᱟ ᱦᱟᱛᱟᱣ ᱪᱚᱠᱠᱚᱨ ᱨᱮ ᱩᱱᱟᱹᱜ ᱜᱟᱱ ᱠᱤᱪᱷᱩ ᱦᱟᱛᱟᱣ ᱠᱮᱫᱟ᱾ ᱦᱟᱯᱮ, ᱦᱟᱯᱮ, ᱟᱢ ᱦᱟᱛᱟᱣ ᱞᱮᱜᱮ, ᱦᱟᱛᱟᱣ ᱞᱮᱜᱮ᱾ ᱛᱚ ᱪᱚᱞᱚ, ᱨᱟᱲᱟ ᱠᱟᱛᱮ ᱫᱮᱠᱷᱟᱭ ᱯᱮᱭᱟᱹᱧ ᱪᱮᱫ ᱦᱟᱛᱟᱣ ᱟᱠᱟᱫᱟᱹᱧ ᱱᱚᱣᱟ ᱫᱚ᱾ ᱛᱚ ᱱᱚᱜᱼᱚᱭ, ᱴᱟᱱ ᱴᱟᱱ᱾ ᱤᱧ ᱦᱚᱸ ᱵᱟᱝ ᱵᱟᱰᱟᱭᱟᱹᱧ ᱪᱮᱫᱠᱟ ᱛᱟᱦᱮᱸ ᱠᱚᱜᱼᱟ᱾ ᱟᱥᱟᱭᱟᱹᱧ ᱵᱮᱥ ᱜᱮ ᱛᱟᱦᱮᱱ ᱢᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱷᱟᱭᱨᱟᱞ ᱵᱮᱰᱥᱤᱴ ᱡᱮᱴᱟ ᱟᱨᱠᱤ, ᱢᱤᱥᱳ ᱨᱮ ᱟᱹᱰᱤ ᱠᱚᱢ ᱛᱮ ᱧᱮᱞ ᱠᱮᱜᱼᱤᱧ, ᱥᱚᱥᱛᱟ ᱨᱮ, 300 ᱴᱟᱠᱟ ᱵᱷᱤᱛᱤᱨ ᱨᱮ ᱥᱮ 300 ᱴᱟᱠᱟ ᱠᱚᱢ ᱛᱟᱦᱮᱸ ᱞᱮᱱᱟ, ᱦᱮᱸᱪᱚᱝ ᱧᱮᱞ ᱦᱩᱭᱩᱜᱼᱟ᱾ ᱛᱚ ᱱᱚᱜᱼᱚᱭ ᱱᱚᱝᱠᱟᱱᱟᱜ ᱵᱟᱨᱭᱟ ᱯᱤᱞᱳ ᱟᱨᱠᱤ, ᱦᱚᱸ ᱪᱮᱫ ᱞᱟᱹᱭ ᱜᱮᱭᱟ ᱠᱚ, ᱥᱳᱯᱷᱟ ᱨᱮ ᱛᱟᱦᱮᱱ ᱜᱮᱭᱟ, ᱧᱩᱛᱩᱢᱴᱟ ᱦᱤᱲᱤᱧ ᱮᱫ ᱟᱹᱧ, ᱠᱩᱥᱚᱱ, ᱠᱩᱥᱚᱱ᱾ ᱱᱚᱣᱟ ᱵᱟᱨᱭᱟ ᱠᱩᱥᱚᱱ ᱮᱢ ᱟᱠᱟᱫ ᱠᱚ, ᱟᱨ ᱥᱟᱶᱛᱮ ᱟᱨ ᱱᱚᱝᱠᱟᱱᱟᱜ ᱵᱟᱨᱭᱟ ᱯᱤᱞᱳ ᱠᱚᱵᱷᱟᱨ ᱟᱨᱠᱤ, ᱱᱚᱣᱟ ᱢᱤᱫᱴᱟᱝ ᱟᱨ ᱱᱚᱣᱟ ᱢᱤᱫᱴᱟᱝ᱾ ᱛᱚ ᱧᱮᱞ ᱠᱮᱜᱼᱟ ᱯᱮ, ᱱᱚᱣᱟ ᱨᱮᱱᱟᱜ ᱰᱤᱡᱟᱭᱤᱱ ᱢᱮᱪᱤᱝ ᱠᱟᱛᱮ ᱜᱮ ᱡᱮᱴᱟ ᱫᱮᱠᱷᱟ ᱠᱮᱜ ᱟᱹᱧ ᱡᱮ ᱥᱟᱭᱤᱰ ᱛᱩᱠᱤᱭᱟᱹ ᱨᱮᱱᱟᱜ ᱠᱚᱵᱷᱟᱨ, ᱱᱚᱣᱟ ᱨᱮᱱᱟᱜ ᱢᱮᱪᱤᱝ ᱛᱮᱜᱮ ᱦᱟᱛᱟᱣ ᱠᱮᱜ ᱟᱹᱧ᱾ ᱟᱨ ᱢᱮᱪᱤᱝ ᱨᱮ ᱠᱷᱚᱱ ᱧᱟᱢ ᱠᱮᱜ ᱟᱹᱧ, ᱛᱚ ᱟᱹᱰᱤ ᱨᱟᱹᱥᱠᱟᱹ ᱨᱟᱹᱥᱠᱟᱹ ᱛᱮ ᱦᱟᱛᱟᱣ ᱜᱚᱫ ᱠᱮᱜ ᱟᱹᱧ᱾ ᱛᱚ ᱚᱱᱟ ᱦᱚᱸ ᱯᱩᱱᱭᱟ ᱢᱤᱫ ᱥᱟᱶᱛᱮ ᱧᱟᱢ ᱟᱠᱟᱫ ᱟᱹᱧ᱾ ᱤᱧ ᱢᱟ ᱛᱩᱠᱤᱭᱟᱹ ᱰᱷᱮᱨ ᱜᱮ ᱢᱮᱱᱟᱜᱼᱟ, ᱛᱚ ᱚᱱᱟ ᱠᱷᱟᱹᱛᱤᱨ ᱛᱮ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱵᱟᱨᱭᱟ ᱟᱨ ᱥᱟᱶᱛᱮ ᱦᱩᱭᱩᱜ ᱠᱟᱱᱟ ᱱᱚᱜᱼᱚᱭ ᱵᱮᱰᱥᱤᱴ᱾ ᱛᱚ ᱱᱤᱛᱚᱜ ᱢᱟ ᱯᱩᱨᱟᱹ ᱫᱩᱲᱩᱵ ᱠᱟᱛᱮ ᱠᱷᱩᱞᱟᱹ ᱵᱟᱝ ᱫᱟᱲᱮᱭᱟᱜ ᱟᱹᱧ, ᱠᱷᱩᱞᱟᱹ ᱠᱟᱛᱮ ᱧᱮᱞ ᱦᱩᱭᱩᱜᱼᱟ ᱡᱮ ᱱᱚᱣᱟ ᱨᱮᱱᱟᱜ ᱥᱟᱭᱤᱡᱽ ᱴᱟ ᱴᱷᱤᱠ ᱴᱷᱟᱠ ᱦᱮᱡ ᱠᱟᱱᱟ ᱥᱮ ᱵᱟᱝᱟ᱾ ᱟᱹᱞᱤᱧᱟᱜ ᱵᱮᱰ ᱦᱤᱥᱟᱹᱵ ᱛᱮ ᱥᱟᱭᱤᱡᱽ ᱴᱟ ᱛᱤᱱᱟᱹᱜ ᱥᱮᱬᱟ ᱢᱮᱱᱟᱜᱼᱟ ᱵᱟᱝ ᱢᱮᱱᱟᱜᱼᱟ, ᱛᱚ ᱱᱚᱣᱟ ᱟᱴᱮᱫ ᱞᱮᱠᱷᱟᱱ ᱜᱮ ᱵᱩᱡᱷᱟᱹᱜᱼᱟ ᱱᱟᱦᱟᱜ᱾ ᱛᱚ ᱦᱚᱸᱭ ᱧᱮᱞ ᱠᱮᱜᱼᱟ ᱯᱮ, ᱱᱚᱣᱟ ᱠᱚᱜᱮ ᱛᱟᱦᱮᱸ ᱞᱮᱱᱟ ᱛᱮᱦᱮᱧᱟᱜ ᱯᱨᱚᱰᱟᱠᱴ᱾ ᱟᱨᱚ ᱯᱨᱚᱰᱟᱠᱴ ᱢᱮᱱᱟᱜᱼᱟ, ᱚᱱᱟ ᱢᱟ ᱫᱮᱠᱷᱟ ᱠᱮᱫ ᱯᱮᱭᱟᱹᱧ, ᱚᱱᱟ ᱫᱚ ᱯᱚᱨᱮ ᱛᱮ ᱨᱟᱲᱟ ᱠᱟᱛᱮ ᱫᱮᱠᱷᱟ ᱯᱮᱭᱟᱹᱧ ᱱᱟᱦᱟᱜ᱾ ᱱᱤᱛᱚᱜ ᱵᱤᱴᱤ ᱡᱚᱢ ᱦᱚᱪᱚ ᱦᱩᱭᱩᱜᱼᱟ, ᱛᱚ ᱟᱹᱰᱤ ᱜᱟᱱ ᱠᱤᱪᱷᱩ ᱠᱟᱹᱢᱤ ᱢᱮᱱᱟᱜᱼᱟ᱾ ᱟᱨ ᱟᱨᱚ ᱚᱨᱰᱟᱨ ᱟᱠᱟᱫᱟᱹᱧ ᱟᱨᱚ ᱠᱤᱪᱷᱩ, ᱚᱱᱟ ᱠᱚ ᱦᱮᱡ ᱞᱮᱠᱷᱟᱱ ᱟᱵᱟᱨ ᱫᱮᱠᱷᱟ ᱯᱮᱭᱟᱹᱧ ᱱᱟᱦᱟᱜ, ᱥᱮᱭᱟᱨ ᱯᱮᱭᱟᱹᱧ ᱱᱟᱦᱟᱜ᱾ ᱟᱨ ᱡᱩᱫᱤ ᱱᱚᱣᱟ ᱠᱚ ᱯᱨᱚᱰᱟᱠᱴ ᱠᱩᱥᱤᱜ ᱠᱟᱱᱟ ᱯᱮ, ᱛᱚ ᱟᱯᱮ ᱠᱚᱢᱮᱱᱴ ᱨᱮ ᱞᱟᱹᱭ ᱫᱟᱲᱮᱭᱟᱜᱼᱟ ᱯᱮ, ᱚᱱᱟ ᱨᱮᱱᱟᱜ ᱞᱤᱝᱠ ᱤᱧ ᱰᱤᱥᱠᱨᱤᱯᱥᱚᱱ ᱵᱚᱠᱥ ᱨᱮ ᱮᱢ ᱠᱟᱜ ᱟᱹᱧ ᱱᱟᱦᱟᱜ, ᱵᱟᱠᱷᱟᱱ ᱠᱚᱢᱮᱱᱴ ᱨᱮ ᱮᱢ ᱯᱮᱭᱟᱹᱧ ᱱᱟᱦᱟᱜ᱾ ᱛᱚ ᱦᱳᱭ, ᱱᱚᱣᱟ ᱠᱚ ᱡᱚᱠᱷᱚᱱ ᱟᱴᱮᱫᱟᱹᱧ ᱱᱟ, ᱡᱚᱠᱷᱚᱱ ᱚᱲᱟᱜ ᱨᱮ ᱡᱷᱚᱛᱚ ᱜᱩᱪᱷᱟᱹ ᱠᱟᱛᱮ ᱫᱚᱦᱚᱭᱤᱧ ᱱᱟ, ᱛᱚᱠᱷᱚᱱ ᱟᱯᱮ ᱥᱟᱞᱟᱜ ᱥᱮᱭᱟᱨ ᱯᱮᱭᱟᱹᱧ ᱱᱟ ᱪᱮᱠᱟ ᱧᱮᱞᱚᱜ ᱠᱟᱱᱟ᱾ ᱛᱚ ᱢᱟ ᱛᱚᱵᱮ ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱞᱟᱹᱜᱤᱫ, ᱠᱟᱨᱚᱱ ᱵᱤᱴᱤ ᱦᱚᱸ ᱵᱟᱭ ᱡᱚᱢᱟ ᱠᱷᱟᱱ ᱡᱟᱹᱯᱤᱫ ᱠᱷᱚᱱ ᱵᱮᱨᱮᱫ ᱟᱠᱟᱱᱟ, ᱡᱚᱢ ᱦᱚᱪᱚ ᱦᱩᱭᱩᱜᱼᱟ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱫᱟᱞᱤᱧ᱾ ᱪᱮᱠᱟ ᱵᱩᱡᱷᱟᱹᱣ ᱠᱮᱫᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱱᱚᱜᱼᱚᱭ ᱧᱮᱞ ᱛᱟᱵᱚᱱ ᱯᱮ ᱟᱭᱱᱚᱢ ᱵᱤᱴᱤᱭᱟᱜ ᱠᱟᱱᱰᱚ ᱪᱮᱫ ᱪᱤᱠᱟᱹᱭᱮᱫᱟᱭ ᱢᱟᱢᱟ᱾ ᱚᱱᱟ ᱫᱚ ᱵᱟᱠᱚ ᱡᱚᱢᱟ ᱠᱚ, ᱠᱷᱮᱞ ᱮᱢ ᱞᱮᱫᱤᱧ, ᱢᱮᱱᱠᱷᱟᱱ ᱩᱱᱤ ᱫᱚ ᱡᱚᱢ ᱪᱷᱩᱴᱟᱹᱣ ᱠᱟᱱᱟᱭ᱾ ᱛᱚ ᱦᱳᱭ, ᱟᱹᱞᱤᱧ ᱵᱟᱱᱟ ᱦᱚᱲᱟᱜ ᱯᱟᱥᱴᱟ ᱠᱷᱚᱱ ᱜᱮ ᱴᱟᱴᱟ, ᱵᱟᱭ ᱵᱟᱭ, ᱡᱚᱦᱟᱨ᱾